ᱞᱚᱵᱚ ᱦᱟᱸᱥᱫᱟ, international blogger, internet influencer, youth icon, YouTuber ᱨᱮᱱ ᱟᱭᱰᱤᱭᱟᱞ᱾ ᱳᱰᱤᱥᱟ ᱢᱚᱭᱩᱨᱵᱷᱚᱸᱡᱽ, ᱥᱟᱱᱛᱟᱲ ᱚᱲᱟᱜ ᱨᱮᱱ ᱡᱟᱱᱟᱢᱟᱱ, ᱥᱟᱱᱛᱟᱲ ᱨᱮᱱ ᱜᱚᱨᱚᱵᱽ, ᱞᱚᱵᱚ ᱦᱟᱸᱥᱫᱟ᱾ ᱵᱟᱝ ᱫᱚ ᱴᱟᱠᱟ, ᱵᱟᱝ ᱫᱚ ᱪᱤᱱᱦᱟᱹᱣ, ᱛᱚᱵᱮ ᱢᱚᱱᱮ ᱨᱮ ᱥᱟᱦᱚᱥ ᱫᱚᱦᱚ ᱠᱟᱛᱮ ᱵᱟᱦᱨᱮ ᱫᱤᱥᱚᱢ ᱨᱮ ᱞᱩᱯᱛᱚ ᱯᱨᱟᱭ ᱟᱹᱫᱤᱵᱟᱹᱥᱤᱭᱟᱜ ᱡᱤᱭᱚᱱ ᱠᱷᱟᱸᱰᱟᱣ, ᱩᱱᱠᱩᱣᱟᱜ ᱟᱹᱨᱤᱪᱟᱹᱞᱤ ᱵᱷᱤᱰᱤᱭᱳ ᱠᱟᱛᱮ ᱚᱱᱟ ᱜᱮ ᱥᱳᱥᱟᱞ ᱢᱤᱰᱤᱭᱟ ᱨᱮ ᱟᱲᱟᱜ ᱮᱫᱟ᱾ ᱟᱨ ᱚᱱᱟ ᱵᱷᱤᱰᱤᱭᱳ ᱧᱮᱞ ᱞᱟᱹᱜᱤᱫ ᱜᱮ ᱦᱟᱡᱟᱨ ᱦᱟᱡᱟᱨ, ᱞᱟᱠᱷᱚ ᱞᱟᱠᱷᱚ ᱢᱟᱹᱱᱢᱤ ᱠᱚ ᱛᱟᱺᱜᱤ ᱨᱮᱠᱚ ᱛᱟᱦᱮᱱ ᱠᱟᱱᱟ᱾ ᱛᱚᱵᱮ ᱞᱚᱵᱚ ᱦᱟᱸᱥᱫᱟ ᱫᱚ ᱟᱛᱳ ᱚᱲᱟᱜ ᱨᱮᱜᱮ ᱡᱟᱦᱟᱸ ᱯᱨᱟᱭᱢᱟᱨᱤ, ᱚᱸᱰᱮ ᱠᱷᱚᱱ ᱜᱮ ᱚᱞᱚᱜ ᱯᱟᱲᱦᱟᱜ ᱮᱦᱚᱵ ᱠᱟᱜᱼᱟ᱾ ᱤᱱᱟᱹ ᱠᱟᱛᱮ ᱜᱨᱮᱡᱩᱭᱮᱴ ᱠᱟᱛᱮ ᱠᱳᱞᱠᱟᱛᱟ ᱨᱮ ᱢᱤᱫᱴᱮᱡ ᱯᱨᱟᱭᱵᱷᱮᱴ ᱥᱮᱠᱴᱚᱨ ᱨᱮ ᱠᱟᱹᱢᱤᱭᱮᱫ ᱠᱟᱱ ᱛᱟᱦᱮᱱᱟ᱾ ᱞᱚᱵᱚ ᱦᱟᱸᱥᱫᱟ ᱯᱷᱮᱢᱤᱞᱤ ᱨᱮᱫᱚ ᱜᱚᱜᱚ ᱵᱟᱵᱟ ᱥᱟᱶᱛᱮ ᱟᱴ ᱡᱚᱱᱟ ᱠᱚ ᱛᱟᱦᱮᱸ ᱠᱟᱱᱟ᱾ ᱛᱚᱵᱮ ᱟᱡ ᱜᱚᱜᱚ ᱫᱚ 2022 ᱨᱮ ᱨᱩᱣᱟᱹᱜ ᱞᱟᱹᱜᱤᱫ ᱛᱮ ᱵᱚᱸᱜᱟ ᱛᱟᱞᱟᱭᱮᱱᱟ᱾ ᱛᱚᱵᱮ ᱵᱚᱭᱦᱟ ᱢᱚᱫᱽᱫᱷᱮ ᱨᱮ ᱟᱠᱚ ᱯᱩᱱ ᱵᱚᱭᱦᱟ ᱟᱠᱚ ᱟᱨ ᱵᱚᱭᱦᱟ ᱠᱩᱲᱤ ᱢᱚᱫᱽᱫᱷᱮ ᱨᱮ ᱵᱟᱨ ᱵᱚᱭᱦᱟ ᱠᱩᱲᱤ᱾ ᱛᱚᱵᱮ ᱵᱟᱨ ᱵᱚᱭᱦᱟ ᱠᱩᱲᱤ ᱫᱚ ᱠᱚ ᱡᱟᱶᱟᱭ ᱠᱟᱜ ᱠᱤᱱᱟ ᱟᱨ ᱯᱩᱱ ᱵᱚᱭᱦᱟ ᱢᱚᱫᱽᱫᱷᱮ ᱨᱮᱫᱚ ᱞᱚᱵᱚ ᱦᱟᱸᱥᱫᱟ ᱜᱮ ᱞᱟᱹᱴᱩ ᱩᱛᱟᱹᱨᱤᱡ ᱵᱚᱭᱦᱟ ᱟᱨ ᱠᱟᱹᱴᱤᱡ ᱯᱮ ᱵᱚᱭᱦᱟᱜ ᱧᱩᱛᱩᱢ ᱫᱚ ᱵᱩᱫᱽᱫᱷᱚ, ᱵᱩᱛᱷᱤᱭᱟᱹ ᱟᱨ ᱢᱩᱠᱷᱤᱭᱟᱹ᱾ ᱞᱚᱵᱚ ᱦᱟᱸᱥᱫᱟ ᱫᱚ ᱤᱭᱩᱴᱩᱵᱽ ᱪᱮᱱᱮᱞ ᱫᱚ ᱯᱮ ᱯᱮ ᱜᱚᱴᱟᱝ ᱢᱮᱱᱟᱜᱼᱟ, ᱡᱟᱦᱟᱸ ᱫᱚ ᱱᱤᱛ ᱟᱵᱚ ᱥᱟᱱᱛᱟᱞᱤ ᱪᱮᱱᱮᱞ ᱵᱚᱱ ᱧᱮᱞᱮᱫ ᱛᱟᱭᱟ, ᱵᱞᱚᱜᱟᱨ ᱞᱚᱵᱚ ᱦᱟᱸᱥᱫᱟ᱾ ᱱᱚᱣᱟ ᱫᱚ ᱞᱟᱦᱟᱛᱮ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ ᱧᱩᱛᱩᱢ ᱛᱮ ᱛᱟᱦᱮᱸ ᱠᱟᱱᱟ᱾ ᱛᱚᱵᱮ ᱦᱤᱱᱫᱤ ᱡᱟᱦᱟᱸ ᱪᱮᱱᱮᱞ ᱢᱮᱱᱟᱜ ᱛᱟᱭᱟ, ᱚᱱᱟ ᱫᱚ ᱴᱨᱟᱭᱤᱵᱽ ᱴᱨᱟᱵᱷᱮᱞᱟᱨ, ᱟᱨ ᱡᱟᱦᱟᱸ ᱳᱲᱤᱭᱟ ᱪᱮᱱᱮᱞ ᱢᱮᱱᱟᱜ ᱛᱟᱭᱟ, ᱚᱱᱟ ᱫᱚ ᱳᱲᱤᱭᱟ ᱴᱨᱟᱵᱷᱮᱞᱟᱨ᱾ ᱞᱚᱵᱚ ᱦᱟᱸᱥᱫᱟ ᱫᱚ 15 ᱟᱜᱚᱥᱴ ᱦᱤᱞᱳᱜ ᱥᱟᱣᱩᱛᱷ ᱟᱯᱷᱨᱤᱠᱟ ᱠᱷᱚᱱᱟᱜ ᱡᱟᱱᱟᱢ ᱫᱤᱥᱚᱢ ᱵᱷᱟᱨᱚᱛ ᱨᱮ ᱨᱩᱣᱟᱹᱲ ᱠᱟᱱᱟ᱾ ᱵᱷᱩᱵᱚᱱᱮᱥᱣᱚᱨ ᱵᱤᱢᱟᱱ ᱵᱚᱱᱫᱚᱨ ᱨᱮ ᱥᱮᱴᱮᱨ ᱠᱟᱛᱮ ᱥᱟᱹᱜᱩᱱ ᱫᱟᱨᱟᱢ ᱠᱚ ᱟᱨ ᱥᱟᱶᱛᱮ ᱟᱭᱢᱟ ᱟᱭᱢᱟ ᱫᱩᱞᱟᱹᱲ ᱠᱚ ᱪᱟᱞ ᱫᱮᱭᱟ ᱟᱡᱨᱮᱱ ᱯᱷᱮᱱᱥ ᱟᱨ ᱟᱡᱨᱮᱱ ᱥᱟᱵᱥᱠᱨᱟᱭᱤᱵ ᱠᱚ᱾ ᱮᱭᱟᱨᱯᱳᱨᱴ ᱨᱮ ᱩᱱ ᱦᱤᱞᱳᱜ ᱟᱹᱰᱤ ᱜᱮ ᱵᱷᱤᱲ ᱡᱚᱢᱟᱣ ᱞᱮᱱᱟ ᱟᱡᱨᱮᱱ ᱯᱷᱮᱱᱥ ᱠᱚ ᱠᱷᱟᱹᱛᱤᱨ᱾ ᱛᱚᱵᱮ ᱯᱨᱚᱥᱟᱥᱚᱱ ᱵᱟᱠᱚ ᱵᱟᱰᱟᱭᱟ ᱡᱮ ᱢᱮᱱᱛᱮ ᱞᱚᱵᱚ ᱦᱟᱸᱥᱫᱟ ᱫᱚ ᱚᱠᱚᱭ ᱠᱟᱱᱟᱭ, ᱚᱱᱟᱛᱮ ᱩᱱᱤ ᱥᱟᱶ ᱠᱚ ᱢᱤᱥᱵᱤᱦᱮᱵ ᱞᱮᱫᱟ᱾ ଓଡ଼ିଶାରେ ଏୟାରପୋର୍ଟରେ ଆପଣଙ୍କୁ ଜଣେ ମିସବିହେଭ୍ କରିଛନ୍ତି। ସବୁ ଠେଲିକି ଇଏ କରିଦେବେ। ଆପଣ ସେତେବେଳେ ତାଙ୍କୁ କାହିଁ 10 ଟଙ୍କା ଯାଚିଲେନି? କିଛି ଦରକାର ନାହିଁ। ବାସ୍, ବାସ୍। ଭାଇ, ସିଏ ଜଣେ ମିସବିହେଭ କଲେ ତ, ସେ ଜାଣିନାହାନ୍ତି ହୁ I M. ᱞᱚᱵᱚ ᱦᱟᱸᱥᱫᱟ ᱜᱮ ᱮᱠᱢᱟᱛᱨᱚ ᱱᱚᱝᱠᱟᱱ ᱥᱟᱱᱛᱟᱲ ᱠᱟᱱᱟᱭ ᱡᱮ ᱫᱩᱵᱟᱭ ᱨᱮᱭᱟᱜ ᱡᱟᱦᱟᱸ ᱵᱩᱨᱡᱽ ᱠᱷᱟᱞᱤᱯᱟ, ᱚᱱᱟ ᱵᱩᱨᱡᱽ ᱠᱷᱟᱞᱤᱯᱟᱭ ᱫᱟᱬᱟ ᱟᱠᱟᱫᱼᱟ ᱟᱵᱚ ᱥᱟᱱᱛᱟᱲᱟᱜ ᱩᱯᱨᱩᱢ ᱡᱟᱦᱟᱸ ᱫᱚ ᱯᱟᱹᱧᱪᱤ, ᱚᱱᱟ ᱯᱟᱹᱧᱪᱤ ᱰᱮᱸᱜᱟ ᱠᱟᱛᱮ᱾ ᱞᱚᱵᱚ ᱦᱟᱸᱥᱫᱟ ᱟᱵᱚ ᱥᱟᱱᱛᱟᱲ ᱠᱚᱢᱭᱩᱱᱤᱴᱤ ᱢᱚᱫᱽᱫᱷᱮ ᱨᱮᱱ ᱥᱚᱵᱪᱮ ᱢᱟᱨᱟᱝ ᱵᱞᱚᱜᱟᱨ ᱠᱟᱱᱟᱭ᱾ ᱟᱨ ᱩᱱᱤ ᱫᱚ ᱟᱭᱢᱟ ᱜᱚᱴᱟᱝ ᱫᱤᱥᱚᱢᱮ ᱫᱟᱬᱟ ᱠᱮᱫᱟ᱾ ᱛᱚᱵᱮ ᱡᱮ ᱟᱡ ᱵᱟᱵᱟᱣᱟᱜ ᱟᱭᱢᱟ ᱟᱭᱢᱟ ᱴᱟᱠᱟ ᱢᱮᱱᱟᱜ ᱛᱮ ᱡᱮ ᱚᱱᱟ ᱴᱟᱠᱟ ᱛᱮᱭ ᱫᱟᱬᱟ ᱟᱠᱟᱫᱟ, ᱚᱱᱟ ᱫᱚ ᱵᱟᱝ᱾ ᱩᱱᱤ ᱫᱚ ᱪᱟᱸᱫᱟ ᱠᱟᱞᱮᱠᱥᱚᱱ ᱠᱟᱛᱮ ᱟᱵᱚ ᱥᱟᱢᱟᱝ ᱨᱮ ᱴᱨᱟᱭᱵᱟᱞ ᱠᱚᱣᱟᱜ ᱨᱤᱛᱤ ᱨᱤᱣᱟᱡᱽ, ᱠᱟᱞᱪᱟᱨ, ᱚᱱᱟᱭ ᱩᱫᱩᱜ ᱠᱟᱜ ᱵᱚᱱᱟ᱾ ᱞᱚᱵᱚ ᱦᱟᱸᱥᱫᱟ ᱫᱚ ᱟᱹᱰᱤ ᱠᱤᱥᱟᱹᱬ ᱚᱲᱟᱜ ᱨᱮᱱ ᱠᱚᱲᱟ ᱫᱚᱭ ᱵᱟᱝ ᱠᱟᱱᱟ᱾ ᱩᱱᱤ ᱫᱚ ᱟᱹᱰᱤ ᱫᱩᱠ ᱠᱚᱥᱴᱚ ᱚᱵᱷᱟᱵ ᱛᱟᱞᱟᱛᱮᱭ ᱦᱟᱨᱟ ᱟᱠᱟᱱᱟ᱾ ᱟᱡ ᱡᱚᱠᱷᱚᱱ ᱯᱟᱹᱦᱤᱞ ᱫᱷᱟᱣ ᱵᱟᱨᱦᱮ ᱫᱤᱥᱚᱢ ᱪᱟᱞᱟᱜ ᱮ ᱢᱮᱱ ᱞᱮᱫᱟ, ᱛᱚᱠᱷᱚᱱ ᱵᱷᱤᱥᱟ ᱞᱟᱹᱜᱤᱫ ᱟᱡ ᱴᱷᱮᱱ ᱯᱟᱭᱥᱟ ᱵᱟᱝ ᱛᱟᱦᱮᱸ ᱠᱟᱱᱟ᱾ ᱛᱚ ᱩᱱ ᱚᱠᱛᱚ ᱟᱭᱢᱟ ᱦᱚᱲ ᱴᱷᱮᱱ ᱩᱱᱤ ᱴᱟᱠᱟᱭ ᱠᱷᱚᱡᱽ ᱞᱮᱱᱟ᱾ ᱛᱚᱵᱮ ᱩᱱ ᱡᱚᱠᱷᱟᱡ ᱵᱟᱨ ᱦᱚᱲ ᱴᱟᱠᱟ ᱠᱤᱱ ᱮᱢ ᱫᱮ ᱛᱟᱦᱮᱱᱚᱜᱼᱟ, 10,000 ᱴᱟᱠᱟ, ᱟᱨ ᱟᱡ ᱴᱷᱮᱱ 7-8 ᱦᱟᱡᱟᱨ ᱴᱟᱠᱟ ᱜᱟᱱ ᱛᱟᱦᱮᱸ ᱠᱟᱱᱟ᱾ ᱛᱚ ᱩᱱᱤ ᱫᱚ ᱚᱱᱞᱟᱭᱤᱱ ᱛᱮ ᱵᱷᱤᱥᱟᱭ ᱠᱟᱴᱟᱣ ᱞᱮᱫ ᱛᱟᱦᱮᱸᱜᱼᱟ᱾ ᱛᱚᱵᱮ 24 ᱜᱷᱚᱱᱴᱟ ᱦᱩᱭ ᱞᱮᱱ ᱨᱮᱦᱚᱸ ᱠᱳᱱᱳ ᱨᱤᱯᱞᱟᱭ ᱵᱟᱝ ᱦᱤᱡᱩᱜ ᱠᱟᱱ ᱛᱟᱦᱮᱱᱟ᱾ ᱟᱫᱚ ᱩᱱᱤᱭᱟᱜ ᱢᱚᱱᱮᱨᱮ ᱰᱟᱣᱩᱴ ᱦᱮᱡ ᱮᱱᱟ᱾ ᱛᱚ ᱤᱱᱟᱹ ᱠᱟᱛᱮ ᱵᱟᱰᱟᱭ ᱧᱟᱢ ᱠᱮᱫᱟ ᱡᱮ ᱚᱱᱟ ᱴᱟᱠᱟ ᱩᱱᱤ ᱵᱷᱤᱥᱟ ᱞᱟᱹᱜᱤᱫ ᱮᱢ ᱞᱮᱱ ᱛᱟᱦᱮᱱ, ᱚᱱᱟ ᱴᱟᱠᱟ ᱫᱚ ᱯᱷᱨᱚᱰ ᱮᱱ ᱛᱟᱭᱟ᱾ ᱚᱱᱟ ᱫᱚ ᱯᱷᱨᱚᱰ ᱞᱤᱝᱠ ᱨᱮ ᱴᱟᱠᱟᱭ ᱵᱷᱮᱡᱟᱣ ᱞᱮᱫ ᱛᱟᱦᱮᱱᱟ᱾ କେହି ବି ହେଲ୍ପ ପାଇଁ ହାତ ବଢ଼ଉନଥାନ୍ତି। ଦି ଜଣ ମୋତେ ଦେଇଥିଲେ ପଇସା, ମୋର କୋଲକାତାର ଗୋଟେ ସାଙ୍ଗ ଥିଲା, ଯେଉଁମାନେ କି ମୋ ନିଜ କ୍ଲୋଜ୍ ବି ନୁହଁ, ଆଉ ଗୋଟେ ଦିଦି ଥିଲେ ଲକ୍ଷ୍ମୀ ଦିଦି ବୋଲି ସିଏ। ତ ସେ ଦି ଜଣ ଦେଇଥିଲେ 10-10 ହଜାର ଟଙ୍କା, ଆଉ ମୋ କତିର କିଛି 7-8 ହଜାର ଟଙ୍କା ହେଇଗଲା। ତାପରେ କ'ଣ ହେଲା ନା, ସେତିକି ପଇସା ତ ଏନଫ୍ ନୁହଁ ମୋ ପାଇଁ, ଆସିକି ପହଞ୍ଚିକି ସେଗୁଡ଼ା ତ ଖର୍ଚ୍ଚ ହେଇଯିବ। ତାପରେ ମୁଁ ଭିଜା ୱେଟ୍ କରିଛି, ମୋ ସହିତ ଏମିତି ଗୋଟେ ଜିନିଷ ହେଲା, ମୁଁ ଯେଉଁ ଭିଜା ଆପ୍ଲିକେସନ୍ ଆପ୍ଲାଏ କରିଛି, ତାପରେ ଚେକଅପ୍ କରୁଛି ଭିଜା ଆସୁନି କାହିଁ, 24 ଘଣ୍ଟାରେ ତ ଆସିବା କଥା। ତାପରେ ଦେଖିଲା ବେଳକୁ ତାଙ୍କର ଯେଉଁ ଇଥୋପିଆର ଅଫିସିଆଲ ୱେବସାଇଟ୍କୁ ଗଲାବେଳକୁ ସେଠି ଲେଖା ହେଇଛି ଏଇ ତିନିଟା ଚାରିଟା ଯେଉଁ ସାଇଟ୍ ଅଛି, ଏଠି ଆପଣ ଭିଜା ଆପ୍ଲାଏ କରିବେନି, ଏଇଟା ଫ୍ରଡ୍ ସାଇଟ୍। ସେକେଣ୍ଡ ବାଲା ଯେଉଁ ଲିଙ୍କଟା ସେମାନେ ଦେଇଥିଲେ, ଓପନ୍ କଲାବେଳକୁ ସେଇ ଲିଙ୍କରେ ମୁଁ ଭିଜା ଆପ୍ଲାଏ କରିଦେଇଛି। ସେମାନେ 20,000 ଟଙ୍କା ମୋ ଆକାଉଣ୍ଟରୁ କାଟି ଦେଇଛନ୍ତି। ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱡᱟᱹᱨᱩᱲ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ᱾ ᱟᱨᱦᱚᱸ ᱱᱚᱝᱠᱟ ᱜᱮ ᱵᱷᱤᱰᱤᱭᱳ ᱧᱮᱧᱮᱞ ᱯᱮ ᱢᱮᱱᱮᱫ ᱠᱟᱱ ᱠᱷᱟᱡ ᱠᱚᱢᱮᱱᱴ ᱵᱚᱠᱥ ᱨᱮ ᱚᱞ ᱠᱟᱛᱮ ᱤᱢᱟᱹᱧ ᱯᱮ ᱡᱮ ᱚᱠᱚᱭᱟᱜ ᱵᱷᱤᱰᱤᱭᱳ ᱟᱨᱦᱚᱸ ᱧᱮᱧᱮᱞ ᱥᱟᱱᱟᱭᱮᱫ ᱯᱮᱭᱟ᱾ ᱟᱨ ᱡᱟᱦᱟᱸ ᱫᱚ ᱤᱱᱟᱹ ᱞᱟᱦᱟᱨᱮ ᱢᱤᱫᱴᱮᱡ ᱥᱚᱨᱴ ᱞᱮᱠᱟᱛᱮ ᱤᱧ ᱵᱟᱭᱳᱜᱨᱟᱯᱷᱤ ᱵᱷᱤᱰᱤᱭᱳᱧ ᱵᱮᱱᱟᱣ ᱞᱮᱫ ᱛᱟᱦᱮᱸᱫ, ᱤᱧᱟᱹᱜ ᱢᱤᱫᱴᱮᱡ ᱪᱮᱱᱮᱞ ᱡᱟᱦᱟᱸ ᱫᱚ ᱵᱞᱚᱜᱟᱨ ᱪᱮᱱᱮᱞ ᱢᱮᱱᱟᱜᱼᱟ, ᱚᱱᱟ ᱨᱮᱱᱟᱜ ᱞᱤᱝᱠ ᱦᱚᱸ ᱰᱤᱥᱠᱨᱤᱯᱥᱚᱱ ᱵᱚᱠᱥ ᱨᱮᱧ ᱫᱚᱦᱚ ᱠᱟᱜᱼᱟ᱾ ᱚᱱᱟ ᱪᱮᱱᱮᱞ ᱦᱚᱸ ᱥᱟᱶᱛᱮ ᱤᱧᱟᱹᱜ ᱥᱟᱵᱥᱠᱨᱟᱭᱤᱵ ᱠᱟᱛᱮ ᱫᱚᱦᱚᱭ ᱯᱮ ᱟᱨ ᱱᱚᱝᱠᱟ ᱜᱮ ᱥᱟᱯᱳᱨᱴ ᱤᱢᱟᱹᱧ ᱯᱮ᱾ ᱛᱚᱵᱮ ᱛᱮᱦᱮᱧᱟᱜ ᱵᱷᱤᱰᱤᱭᱳ ᱧᱮᱞ ᱞᱟᱹᱜᱤᱫ ᱫᱚ ᱟᱭᱢᱟ ᱟᱭᱢᱟ ᱥᱟᱨᱦᱟᱣ᱾ ᱢᱟ ᱛᱚᱵᱮ ᱡᱚᱦᱟᱨ᱾